ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱱᱩᱢᱟᱛᱤ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱚᱠᱟ ᱦᱚᱸ ᱵᱟᱝ ᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱮᱱᱛᱮ ᱠᱷᱟᱱ ᱢᱤᱫᱴᱟᱝ ᱞᱟᱭᱤᱠ ᱮᱢ ᱫᱚ ᱟᱞᱚ ᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱢᱟᱛᱤ ᱫᱚ ᱰᱩᱝᱨᱤᱰᱤ ᱟᱛᱳ ᱨᱤᱱᱤᱡ ᱢᱟᱨᱮ ᱯᱟᱨᱟᱱᱤᱠ ᱢᱟᱱᱥᱤᱝ ᱦᱚᱯᱚᱱ ᱮᱨᱟ ᱠᱟᱱᱟᱭ᱾ ᱢᱟᱛᱤ ᱫᱚ ᱧᱮᱞ ᱛᱮᱦᱚᱸ ᱟᱹᱰᱤ ᱱᱟᱯᱟᱭ, ᱮᱥᱮᱞ ᱩᱥᱩᱞ ᱞᱮᱜᱮᱡ ᱜᱮ᱾ ᱧᱮᱞᱛᱮ ᱡᱟᱦᱟᱸ ᱞᱮᱠᱟᱱ ᱦᱚᱲ ᱜᱮ ᱢᱤᱫ ᱫᱷᱟᱣ ᱠᱚᱭᱚᱜ ᱛᱮᱫᱚ ᱵᱟᱭ ᱛᱟᱦᱮᱸ ᱠᱚᱜᱼᱟ᱾ ᱱᱩᱭ ᱢᱟᱛᱤ ᱫᱚ ᱟᱠᱚ ᱟᱛᱳ ᱰᱩᱝᱨᱤᱰᱤ ᱟᱨ ᱛᱤᱞᱟᱹᱰᱤ ᱟᱛᱳ ᱛᱟᱞᱟᱨᱮ ᱢᱮᱱᱟᱜ ᱚᱞᱚᱜ ᱟᱥᱲᱟ ᱨᱮ ᱯᱟᱲᱦᱟᱜᱼᱟ᱾ ᱢᱟᱛᱤ ᱢᱟᱹᱭ ᱞᱟᱹᱜᱤᱫ ᱛᱮᱫᱚ ᱟᱡ ᱢᱟᱢᱟ ᱫᱟᱢᱯᱟ ᱜᱮ ᱱᱟᱣᱟ ᱯᱮᱲᱟ ᱫᱚᱭ ᱟᱹᱜᱩ ᱞᱮᱫ ᱠᱚᱣᱟ᱾ ᱚᱸᱰᱮ ᱫᱚ ᱟᱡ ᱟᱭᱳᱣᱟᱜ ᱠᱟᱛᱷᱟ ᱞᱮᱠᱟᱛᱮ ᱵᱟᱝ ᱠᱚ ᱯᱮᱲᱟ ᱞᱮᱱᱟ᱾ ᱢᱟᱛᱤ ᱢᱟᱹᱭ ᱫᱚ ᱥᱟᱹᱨᱤ ᱩᱛᱟᱹᱨ ᱥᱟᱹᱨᱤ ᱜᱮ ᱟᱹᱰᱤ ᱱᱟᱯᱟᱭ ᱠᱩᱲᱤ ᱜᱤᱫᱽᱨᱟᱹ ᱠᱟᱱᱟᱭ᱾ ᱧᱮᱞ ᱛᱮᱢᱟ ᱩᱱᱤᱭᱟᱜ ᱢᱮᱫ ᱢᱩᱠᱷᱟᱹᱱ ᱥᱟᱶᱛᱮ ᱩᱱᱤᱭᱟᱜ ᱪᱩᱨᱤᱛ ᱦᱚᱸ ᱟᱹᱰᱤ ᱱᱟᱯᱟᱭ ᱛᱟᱭᱟ᱾ ᱚᱠᱚᱭ ᱥᱟᱞᱟᱜ ᱦᱚᱸ ᱵᱟᱭ ᱱᱮᱭᱟᱣ ᱠᱷᱟᱹᱯᱟᱹᱨᱤᱜᱼᱟ᱾ ᱥᱟᱨᱟ ᱜᱷᱟᱹᱲᱤᱡ ᱟᱡᱟᱜ ᱠᱟᱹᱢᱤ ᱨᱮᱜᱮ ᱡᱚᱯᱲᱟᱣ ᱛᱟᱦᱮᱱᱟ᱾ ᱟᱨ ᱱᱟᱛᱮ ᱟᱡᱟᱜ ᱢᱚᱪᱟ ᱠᱷᱚᱱ ᱫᱚ ᱫᱩᱞᱟᱹᱲ ᱟᱲᱟᱝ ᱜᱮ ᱟᱸᱡᱚᱢᱚᱜ ᱛᱟᱭᱟ᱾ ᱢᱮᱱᱠᱷᱟᱱ ᱱᱮᱛᱟᱨ ᱫᱚ ᱢᱟᱛᱤ ᱜᱮᱭᱟᱱ ᱥᱮᱭᱟᱱ ᱮᱱᱟᱭ᱾ ᱞᱟᱦᱟ ᱠᱷᱚᱱ ᱫᱚᱭ ᱵᱚᱫᱚᱞ ᱮᱱᱟ᱾ ᱮᱱᱮᱡ ᱥᱮᱨᱮᱧ ᱞᱟᱹᱜᱤᱫ ᱟᱡᱟᱜ ᱨᱟᱹᱥᱠᱟᱹ ᱢᱚᱱᱮ ᱛᱟᱭ ᱯᱮᱨᱮᱡ ᱪᱟᱵᱟ ᱟᱠᱟᱱᱟ᱾ ᱮᱱᱮᱡ ᱵᱟᱭ ᱵᱟᱰᱟᱭ ᱨᱮᱦᱚᱸ ᱮᱱᱮᱡ ᱪᱟᱞᱟᱜ ᱥᱟᱱᱟ ᱠᱮᱫᱮᱭᱟ᱾ ᱚᱱᱟᱛᱮ ᱢᱤᱫ ᱫᱤᱱ ᱟᱡᱤᱡ ᱜᱟᱛᱮ ᱰᱩᱢᱱᱤ ᱢᱮᱛᱟᱭ ᱠᱟᱱᱟᱭ, "ᱮᱱᱟ ᱰᱩᱢᱱᱤ, ᱛᱮᱦᱮᱧ ᱫᱚ ᱤᱧ ᱦᱚᱸ ᱮᱱᱮᱡ ᱛᱤᱧ ᱪᱟᱞᱟᱜᱼᱟ᱾ ᱰᱚᱰᱚᱧ ᱢᱮᱱᱟ ᱦᱟᱸᱜ, ᱮᱱᱮᱡ ᱵᱟᱲᱟ ᱠᱟᱛᱮ ᱞᱚᱜᱚᱱ ᱜᱮᱞᱟᱝ ᱨᱩᱣᱟᱹᱲᱟ, ᱵᱟᱝᱠᱷᱟᱱ ᱚᱲᱟᱜ ᱨᱮ ᱟᱹᱰᱤ ᱟᱸᱴ ᱠᱚ ᱮᱜᱮᱨᱤᱧᱟ᱾" ᱤᱱᱟᱹ ᱦᱤᱞᱳᱜ ᱫᱚ ᱛᱟᱦᱮᱸ ᱠᱟᱱᱟ ᱧᱩᱦᱩᱢ ᱢᱟᱦᱟ, ᱜᱟᱹᱲᱤ ᱢᱟᱹᱰᱤ ᱦᱟᱺᱰᱤ ᱧᱩ ᱨᱮᱭᱟᱜ ᱢᱩᱪᱟᱹᱫ ᱢᱟᱦᱟ᱾ ᱚᱱᱟᱛᱮ ᱛᱮᱦᱮᱧ ᱫᱚ ᱰᱩᱝᱨᱤᱰᱤ ᱟᱛᱳ ᱨᱮᱱᱟᱜ ᱰᱷᱟᱠ, ᱴᱟᱢᱟᱠ, ᱨᱮᱜᱽᱲᱟ, ᱛᱩᱢᱫᱟᱜ ᱟᱨ ᱜᱷᱚᱱᱴᱟ ᱛᱮ ᱟᱹᱰᱤ ᱡᱟᱠ ᱡᱚᱢᱚᱠ ᱥᱟᱺᱦᱤᱡ ᱟᱸᱡᱚᱢᱚᱜ ᱠᱟᱱᱟ᱾ ᱡᱟᱦᱟᱸᱭ ᱛᱤᱥ ᱦᱚᱸ ᱵᱟᱭ ᱮᱱᱮᱡ ᱠᱟᱜ ᱨᱮᱦᱚᱸ ᱮᱱᱮᱡ ᱪᱟᱞᱟᱜ ᱥᱟᱱᱟᱭᱮᱭᱟ᱾ ᱚᱱᱟ ᱞᱮᱠᱟᱛᱮ ᱢᱟᱹᱛᱤ ᱢᱟᱹᱭ ᱛᱮᱦᱮᱧ ᱟᱠᱷᱲᱟ ᱵᱟᱝ ᱦᱮᱡ ᱠᱟᱛᱮ ᱵᱟᱭ ᱛᱟᱦᱮᱸ ᱫᱟᱲᱮᱭᱟᱫᱟ᱾ ᱩᱱᱤ ᱢᱟᱹᱛᱤ ᱢᱟᱹᱭ ᱫᱚ ᱛᱤᱥ ᱦᱚᱸ ᱵᱟᱭ ᱮᱱᱮᱡ ᱵᱟᱲᱟ ᱟᱠᱟᱫᱟ᱾ ᱛᱮᱦᱮᱧ ᱜᱮᱛᱟᱭ ᱯᱳᱭᱞᱳ ᱮᱱᱮᱡ᱾ ᱰᱩᱝᱨᱤᱰᱤ ᱨᱮᱱᱟᱜ ᱨᱚᱢᱚᱡᱽ ᱛᱩᱢᱫᱟᱜ ᱴᱟᱢᱟᱠ ᱨᱮᱱᱟᱜ ᱥᱟᱰᱮ ᱟᱸᱡᱚᱢ ᱛᱮ ᱥᱟᱢᱟᱝ ᱨᱮ ᱢᱮᱱᱟᱜ ᱛᱤᱞᱟᱹᱰᱤ ᱟᱛᱳ ᱨᱮᱱ ᱢᱤᱫ ᱯᱟᱹᱴᱷᱩᱣᱟᱹ ᱠᱚᱲᱟ ᱢᱟᱱᱩ ᱦᱚᱸ ᱵᱟᱭ ᱛᱟᱦᱮᱸ ᱫᱟᱲᱮᱭᱟᱜ ᱠᱟᱱᱟ᱾ ᱛᱩᱢᱫᱟᱜ ᱴᱟᱢᱟᱠ ᱥᱟᱰᱮ ᱛᱮᱢᱟ ᱦᱮᱸᱜᱮ, ᱟᱨᱦᱚᱸ ᱩᱭᱦᱟᱹᱨ ᱮᱫᱟᱭ ᱢᱟᱹᱛᱤᱭᱟᱜ ᱠᱟᱛᱷᱟ, ᱪᱮᱫᱟᱜ ᱥᱮ ᱢᱟᱱᱩ ᱟᱨ ᱢᱟᱹᱛᱤ ᱫᱚ ᱢᱤᱫᱴᱟᱝ ᱟᱥᱲᱟ ᱨᱮᱜᱮ ᱠᱤᱱ ᱯᱟᱲᱦᱟᱜᱼᱟ᱾ ᱟᱹᱠᱤᱱ ᱛᱟᱞᱟᱨᱮ ᱢᱮᱫ ᱢᱮᱫ ᱧᱮᱯᱮᱞ ᱦᱩᱭ ᱟᱠᱟᱱ ᱨᱮᱦᱚᱸ ᱢᱮᱱᱠᱷᱟᱱ ᱢᱚᱪᱟ ᱢᱚᱪᱟ ᱫᱚ ᱵᱟᱝᱠᱤᱱ ᱨᱚᱯᱚᱲ ᱫᱟᱲᱮ ᱟᱠᱟᱫᱼᱟ᱾ ᱪᱮᱫᱟᱜ ᱥᱮ ᱢᱟᱱᱩ ᱫᱚ ᱱᱮᱥ 9 ᱪᱟᱱᱚᱪ ᱨᱮ ᱨᱟᱠᱟᱵ ᱮᱱᱟ ᱟᱨ ᱢᱟᱹᱛᱤ ᱫᱚ 7 ᱪᱟᱱᱚᱪ ᱛᱟᱲᱟᱢ ᱯᱟᱨᱚᱢ ᱠᱟᱛᱮ 10 ᱪᱟᱱᱚᱪ ᱨᱮ ᱨᱟᱠᱟᱵ ᱮᱱᱟ ᱟᱨ ᱢᱟᱹᱛᱤ ᱫᱚ 7 ᱪᱟᱱᱚᱪ ᱠᱷᱚᱱ 8 ᱪᱟᱱᱚᱪ ᱛᱮ ᱨᱟᱠᱟᱵ ᱮᱱᱟ᱾ ᱱᱚᱣᱟ ᱞᱮᱠᱟᱛᱮ ᱟᱹᱠᱤᱱ ᱛᱟᱞᱟᱨᱮ ᱨᱚᱯᱚᱲ ᱫᱚ ᱵᱟᱝ ᱦᱩᱭ ᱞᱮᱱ ᱛᱟᱹᱠᱤᱱᱟ᱾ ᱡᱩᱫᱤᱭᱳ ᱨᱚᱯᱚᱲ ᱞᱟᱹᱜᱤᱫ ᱚᱠᱛᱚ ᱠᱤᱱ ᱯᱟᱸᱡᱟ ᱞᱮᱫᱟ, ᱮᱱᱦᱚᱸ ᱚᱱᱠᱟᱱ ᱚᱠᱛᱚ ᱫᱚ ᱵᱟᱝᱠᱤᱱ ᱧᱟᱢ ᱟᱠᱟᱫ ᱛᱟᱦᱮᱸ ᱠᱟᱱᱟ᱾ ᱢᱮᱱᱠᱷᱟᱱ ᱟᱹᱠᱤᱱ ᱛᱟᱞᱟᱨᱮ ᱨᱚᱯᱚᱲ ᱨᱮᱱᱟᱜ ᱟᱸᱥ ᱦᱚᱸ ᱛᱟᱦᱮᱸ ᱠᱟᱱᱟ᱾ ᱚᱱᱟᱛᱮ ᱛᱮᱦᱮᱧ ᱢᱟᱱᱩ ᱟᱡᱟᱜ ᱢᱚᱱᱮ ᱨᱮᱱᱟᱜ ᱟᱥᱟ ᱟᱨ ᱡᱤᱣᱤ ᱨᱮᱱᱟᱜ ᱛᱮᱛᱟᱝ ᱢᱟᱹᱛᱤ ᱥᱟᱞᱟᱜ ᱨᱚᱯᱚᱲ ᱠᱟᱛᱮ ᱢᱮᱴᱟᱣ ᱛᱟᱭᱟᱭ ᱢᱮᱱ ᱠᱟᱛᱮ ᱟᱛᱳ ᱨᱮᱱ ᱜᱮ ᱜᱩᱢᱫᱤ ᱦᱟᱲᱟᱢ ᱨᱮᱱ ᱜᱩᱛᱤ ᱠᱚᱲᱟ ᱟᱱᱛᱩ ᱜᱟᱛᱮ ᱜᱟᱛᱮ ᱰᱩᱝᱨᱤᱰᱤ ᱟᱛᱳ ᱞᱟᱜᱽᱲᱮ ᱮᱱᱮᱡ ᱮ ᱦᱮᱡ ᱮᱱᱟ᱾ ᱢᱟᱱᱩᱣᱟᱜ ᱦᱚᱸ ᱤᱱᱟᱹ ᱦᱤᱞᱳᱜ ᱜᱮ ᱛᱟᱦᱮᱸ ᱠᱟᱱ ᱛᱟᱭᱟ ᱯᱳᱭᱞᱳ ᱮᱱᱮᱡ ᱟᱠᱷᱲᱟ ᱥᱮᱱ ᱫᱚ᱾ ᱤᱱᱟᱹ ᱛᱟᱭᱚᱢ ᱫᱚ ᱢᱟᱹᱛᱤᱭᱟᱜ ᱡᱟᱦᱟᱸ ᱛᱤᱱᱟᱹᱜ ᱮᱴᱠᱮᱴᱚᱬᱮ ᱛᱟᱦᱮᱱ ᱨᱮᱦᱚᱸ ᱥᱤᱸᱜᱟᱹᱲ ᱵᱮᱲᱟ ᱮᱱᱮᱡ ᱟᱠᱷᱲᱟ ᱨᱮ ᱥᱮᱴᱮᱨ ᱛᱟᱦᱮᱸ ᱠᱟᱱᱟ᱾ ᱚᱱᱟ ᱞᱮᱠᱟᱛᱮ ᱢᱟᱱᱩ ᱢᱟᱹᱛᱤ ᱥᱟᱞᱟᱜ ᱧᱟᱯᱟᱢ ᱦᱩᱭᱮᱱ ᱛᱟᱭᱟ ᱞᱟᱜᱽᱲᱮ ᱮᱱᱮᱡ ᱟᱠᱷᱲᱟ ᱨᱮᱜᱮ᱾ ᱥᱟᱶᱛᱮ ᱟᱨᱦᱚᱸ ᱧᱟᱯᱟᱢ ᱛᱚᱨᱟᱭᱮᱱᱟ ᱠᱤᱱ ᱟᱱᱛᱩ ᱟᱨ ᱰᱩᱢᱱᱤ᱾ ᱱᱩᱠᱩ ᱠᱚ ᱡᱷᱚᱛᱚ ᱦᱚᱲ ᱢᱤᱫ ᱛᱮ ᱧᱟᱯᱟᱢᱮᱱᱟ ᱠᱚ ᱟᱨ ᱢᱤᱫ ᱛᱮ ᱧᱤᱫᱟᱹ ᱠᱚ ᱟᱸᱜᱟ ᱠᱮᱫᱟ᱾ ᱢᱤᱫᱴᱟᱝ ᱟᱴᱟ ᱨᱮᱱᱟᱜ ᱢᱤᱫ ᱯᱟᱦᱴᱟ ᱫᱚᱠᱤᱱ ᱛᱟᱦᱮᱸᱭᱮᱱᱟ ᱢᱟᱱᱩ ᱟᱨ ᱢᱟᱹᱛᱤ, ᱟᱨ ᱢᱤᱫ ᱯᱟᱦᱴᱟ ᱫᱚᱠᱤᱱ ᱛᱟᱦᱮᱸᱭᱮᱱᱟ ᱟᱱᱛᱩ ᱟᱨ ᱰᱩᱢᱱᱤ᱾ ᱱᱚᱝᱠᱟ ᱠᱟᱛᱮ ᱧᱤᱫᱟᱹ ᱠᱚ ᱠᱟᱴᱟᱣ ᱠᱮᱫᱟ ᱟᱨ ᱫᱚᱥᱟᱨ ᱦᱤᱞᱳᱜ ᱫᱚ ᱟᱨᱦᱚᱸ ᱠᱚ ᱧᱟᱯᱟᱢ ᱨᱩᱣᱟᱹᱲᱮᱱᱟ᱾ ᱱᱚᱝᱠᱟ ᱞᱮᱠᱟᱛᱮ ᱢᱟᱹᱛᱤᱭᱟᱜ ᱡᱩᱣᱟᱹᱱ ᱨᱟᱥᱟ ᱢᱟᱱᱩ ᱥᱟᱞᱟᱜ ᱮ ᱪᱮᱯᱮᱡ ᱦᱟᱹᱴᱤᱧ ᱞᱮᱫᱟ᱾ ᱟᱹᱰᱤ ᱱᱟᱯᱟᱭ ᱠᱩᱲᱤ ᱜᱤᱫᱽᱨᱟᱹᱭ ᱛᱟᱦᱮᱸ ᱠᱟᱱᱛᱮ ᱛᱤᱥ ᱦᱚᱸ ᱢᱟᱱᱩ ᱪᱮᱛᱟᱱ ᱵᱟᱭ ᱟᱹᱲᱤᱥ ᱵᱮᱡᱟᱨ ᱟᱠᱟᱱᱟ᱾ ᱡᱟᱦᱟᱸ ᱨᱮ ᱢᱮᱱ ᱟᱠᱟᱫᱟ ᱚᱸᱰᱮ ᱜᱮ ᱪᱟᱞᱟᱣ ᱟᱠᱟᱱᱟ᱾ ᱱᱚᱣᱟ ᱪᱷᱟᱰᱟ ᱢᱟᱹᱛᱤᱭᱟᱜ ᱥᱚᱦᱟᱜᱽ ᱦᱚᱸ ᱛᱟᱦᱮᱸ ᱠᱟᱱ ᱛᱟᱭᱟ᱾ ᱚᱱᱟᱛᱮ ᱡᱟᱦᱟᱸ ᱨᱮᱜᱮ ᱢᱟᱱᱩ ᱥᱟᱞᱟᱜ ᱧᱤᱫᱟᱹ ᱟᱸᱜᱟ ᱵᱚᱛᱚᱨ ᱵᱟᱭ ᱵᱩᱡᱷᱟᱹᱣ ᱟᱠᱟᱫᱟ᱾ ᱡᱷᱚᱛᱚ ᱦᱚᱲ ᱠᱚ ᱵᱟᱲᱟᱭ ᱞᱮᱫ ᱨᱮᱦᱚᱸ ᱞᱟᱡᱟᱣ ᱵᱟᱭ ᱵᱩᱡᱷᱟᱹᱣ ᱟᱠᱟᱫᱟ᱾ ᱪᱮᱫᱟᱜ ᱥᱮ ᱢᱟᱹᱛᱤ ᱢᱟᱹᱭ ᱡᱟᱦᱟᱸ ᱠᱟᱛᱷᱟᱭ ᱮᱢᱟ, ᱚᱱᱟ ᱠᱟᱛᱷᱟᱭ ᱫᱚᱦᱚᱭ ᱜᱮᱭᱟ᱾ ᱚᱱᱠᱟ ᱞᱮᱠᱟ ᱢᱟᱱᱩ ᱦᱚᱸ ᱠᱟᱛᱷᱟᱭ ᱮᱢᱟᱫᱮ ᱛᱟᱦᱮᱸᱫ᱾ ᱱᱚᱝᱠᱟ ᱠᱟᱛᱮ ᱜᱮ ᱢᱟᱹᱛᱤ ᱟᱹᱰᱤ ᱫᱤᱞ ᱵᱷᱚᱨᱥᱟᱣ ᱟᱛᱮ ᱟᱭᱟᱜ ᱡᱤᱭᱚᱱ ᱩᱢᱮᱨ ᱫᱚ ᱢᱟᱱᱩ ᱥᱟᱞᱟᱜ ᱮ ᱠᱷᱟᱸᱰᱟᱣ ᱟᱠᱟᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾